हर हर शंभु, शंभु, शंभु महादेवा, शंभु। ᱛᱚ ᱥᱟᱱᱟᱢ ᱠᱚ ᱯᱟᱸᱪ ᱞᱮ ᱥᱮᱴᱮᱨ ᱜᱚᱫ ᱟᱠᱟᱱ᱾ ᱟᱨ ᱱᱚᱰᱮ ᱢᱮᱱᱟᱜ ᱟᱠᱟᱫ ᱠᱚᱣᱟ ᱥᱤᱵᱚ ᱵᱚᱸᱜᱟ᱾ ᱟᱨ ᱱᱩᱠᱩ ᱱᱚᱰᱮ ᱧᱮᱞ ᱠᱚᱯᱮ ᱜᱟᱹᱲᱤ, ᱱᱩᱠᱩ ᱱᱚᱰᱮ᱾ ᱛᱚ ᱧᱮᱞ ᱯᱮ ᱱᱚᱛᱮ ᱠᱷᱚᱡ ᱵᱷᱤᱭᱩ ᱪᱮᱫ ᱞᱮᱠᱟ ᱧᱮᱞᱚᱜ ᱠᱟᱱᱟ, ᱱᱟᱯᱟᱭ ᱵᱷᱤᱭᱩ ᱜᱮ᱾ ᱛᱚ ᱵᱟᱯᱮ ᱧᱮᱞ ᱪᱤᱱᱦᱟᱹᱭ ᱠᱷᱟᱱ ᱫᱚ ᱧᱮᱞ ᱠᱚᱯᱮ ᱩᱱᱠᱩ ᱜᱟᱹᱲᱤ ᱠᱚ, ᱧᱮᱞ ᱯᱮ᱾ ᱟᱨ ᱱᱚᱜᱼᱚᱭ ᱵᱷᱤᱭᱩ, ᱱᱟᱯᱟᱭ ᱵᱷᱤᱭᱩ᱾ ᱱᱩᱠᱩ ᱧᱮᱞ ᱠᱚᱯᱮ ᱯᱩᱨᱟᱹ᱾ ᱟᱨ ᱱᱩᱠᱩ ᱠᱚ ᱛᱚ ᱞᱟᱛᱟᱨ ᱨᱮ ᱱᱟᱦᱟᱜ ᱟᱬᱜᱚᱱ ᱠᱟᱱᱟ, ᱯᱟᱸᱪ ᱢᱟᱞᱮ ᱛᱤᱭᱳᱜ ᱟᱠᱟᱫ᱾ ᱟᱨ ᱛᱤᱱ ᱨᱮ ᱱᱟᱦᱟᱜ ᱞᱮ ᱯᱞᱮᱱ ᱦᱚᱨ ᱨᱮ ᱥᱮᱴᱮᱨᱮᱜᱼᱟ, ᱡᱚᱲᱟᱣ ᱯᱮᱭᱟᱹᱧ᱾ ᱪᱚᱞᱚ ᱵᱚᱱ ᱟᱬᱜᱚ ᱞᱮᱱᱠᱷᱟᱱ ᱞᱚᱜᱚᱱ ᱥᱟᱺᱦᱤᱡ, ᱵᱟᱝ ᱰᱮᱨᱤ ᱠᱟᱛᱮ ᱞᱚᱜᱚᱱ ᱵᱚᱱ ᱟᱬᱜᱚᱱᱟ᱾ ᱛᱚ ᱧᱮᱞ ᱠᱚᱯᱮ ᱱᱩᱠᱩ ᱜᱤᱫᱽᱨᱟᱹ ᱠᱚ᱾ ᱱᱩᱠᱩ ᱟᱬᱜᱚᱭᱮᱱᱟᱠᱤᱱ ᱱᱩᱠᱤᱱ᱾ ᱩᱱᱠᱩ ᱛᱚᱨᱟ ᱠᱷᱩᱵ, ᱛᱚ ᱥᱟᱱᱟᱢ ᱠᱚ ᱠᱷᱩᱵ ᱰᱮᱨᱟ ᱠᱚ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱧᱮᱞ ᱛᱮ ᱦᱚᱸ᱾ ᱛᱚ ᱛᱟᱯᱟᱢ ᱠᱟᱱᱟ ᱠᱚ᱾ ᱟᱨ ᱱᱩᱭ ᱛᱚᱨᱟ ᱧᱮᱞᱮ ᱯᱮ᱾ ᱛᱚ ᱪᱟᱞᱟᱜ ᱠᱟᱱᱟᱞᱮ, ᱟᱬᱜᱚ ᱤᱫᱤ ᱠᱮᱫᱟᱞᱮ ᱱᱟᱦᱟᱜ, ᱥᱮᱴᱮᱨ ᱤᱫᱤ ᱜᱚᱫ ᱠᱮᱜᱼᱟ ᱞᱮ᱾ ᱡᱟᱞᱮ ᱟᱞᱮ ᱞᱮ ᱫᱩᱲᱩᱵ ᱞᱮᱱᱟ ᱚᱠᱟᱨᱮ, ᱚᱸᱰᱮ ᱞᱮ ᱥᱮᱴᱮᱨ ᱤᱫᱤ ᱜᱚᱫ ᱠᱮᱜᱼᱟ᱾ ᱟᱫᱚ ᱟᱨ ᱛᱤᱱ ᱨᱮ ᱱᱟᱦᱟᱜ ᱞᱮ ᱟᱬᱜᱚᱱ ᱠᱟᱱᱟ ᱯᱞᱮᱱ ᱦᱚᱨ, ᱛᱚ ᱞᱟᱹᱭ ᱟᱯᱮ ᱱᱟᱦᱟᱜ ᱚᱸᱰᱮ ᱥᱮᱴᱮᱨ ᱦᱩᱭ ᱯᱚᱨᱮ᱾ ᱪᱚᱞᱚ ᱵᱚᱱ ᱪᱟᱞᱟᱣ ᱞᱮᱱ ᱜᱮ, ᱚᱱᱛᱮ ᱨᱮᱞᱮ ᱛᱟᱦᱮᱸ ᱞᱮᱱᱟ᱾ ᱛᱚ ᱪᱚᱞᱚ ᱥᱟᱱᱟᱢ ᱠᱚ, ᱟᱨ ᱢᱚᱱᱫᱤᱨ ᱦᱚᱞᱟ ᱢᱟ ᱵᱟᱹᱧ ᱫᱮᱠᱷᱟᱣ ᱫᱟᱲᱮᱭᱟᱜ ᱯᱮᱭᱟ, ᱦᱚᱞᱟ ᱢᱟ ᱟᱹᱭᱩᱵ ᱟᱹᱭᱩᱵ ᱛᱟᱦᱮᱸ ᱞᱮᱱᱟ᱾ ᱟᱨ ᱛᱮᱦᱮᱧ ᱧᱮᱞ ᱯᱮ, ᱱᱚᱰᱮᱱᱟᱜ ᱢᱤᱫᱴᱤᱡ ᱦᱩᱰᱤᱧ ᱢᱚᱱᱫᱤᱨ ᱟᱨ ᱦᱟᱱᱟ ᱦᱟᱸᱰᱮ ᱢᱟᱨᱟᱝ ᱢᱚᱱᱫᱤᱨ ᱢᱮᱱᱟᱜᱼᱟ᱾ ᱟᱨ ᱟᱬᱜᱚᱱ ᱠᱟᱱ ᱜᱮᱭᱟᱞᱮ ᱱᱟᱦᱟᱜ, ᱛᱤᱱᱟᱹᱜ ᱩᱥᱩᱞ ᱜᱮᱭᱟ ᱧᱮᱞᱮᱫ ᱯᱮ, ᱧᱮᱞ ᱫᱟᱲᱮᱭᱟᱜ ᱯᱮ᱾ ᱟᱨ ᱱᱚᱣᱟ ᱱᱚᱣᱟ ᱞᱳᱠᱮᱥᱚᱱ ᱫᱚ ᱦᱩᱭᱩᱜ ᱠᱟᱱᱟ ᱠᱚᱯᱤᱞᱟᱥ᱾ ᱟᱨ ᱟᱬᱜᱚ ᱦᱩᱭᱩᱜ ᱠᱟᱱᱟ, ᱛᱮᱦᱮᱧ ᱫᱚ ᱱᱟᱜ ᱪᱟᱵᱟᱭᱮᱱᱟ ᱡᱚᱛᱚ ᱱᱟᱜ᱾ ᱟᱨ ᱱᱩᱠᱩ ᱧᱮᱞ ᱠᱚᱯᱮ, ᱯᱮᱲᱮ ᱢᱟ ᱫᱤᱱ ᱥᱮᱨᱮᱧ ᱤᱧ ᱫᱮᱠᱷᱟᱣ ᱟᱯᱮ ᱠᱟᱱᱟ᱾ ᱯᱩᱨᱟᱹ ᱟᱹᱰᱤ ᱱᱟᱯᱟᱭ ᱠᱚ ᱫᱟᱹᱲ ᱵᱟᱲᱟᱭᱮᱫᱼᱟ᱾ ᱛᱚ ᱟᱬᱜᱚᱱ ᱠᱟᱱᱟᱞᱮ᱾ ᱛᱚ ᱪᱚᱞᱚ᱾ ᱢᱚᱱᱫᱤᱨ᱾ ᱴᱮᱝᱠᱤ ᱠᱚᱨᱮ ᱜᱚᱴᱟ ᱜᱮᱠᱚ ᱫᱮᱡ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱢᱚᱱᱫᱤᱨ᱾ ᱦᱚᱨ ᱛᱮᱵᱚᱱ ᱪᱟᱞᱟᱜᱼᱟ ᱪᱮ ᱟᱬᱜᱚ ᱞᱮᱱ ᱜᱮᱵᱚᱱ? ᱢᱩᱫᱤᱨ ᱵᱟᱵᱚᱱ ᱧᱮᱞ ᱟᱠᱟᱫ, ᱧᱮᱞ ᱠᱟᱫᱟ᱾ ᱱᱚᱣᱟ ᱫᱚ ᱢᱩᱫᱤᱨ ᱫᱚ᱾ ᱛᱤᱱᱟᱹᱜ ᱞᱟᱛᱟᱨ ᱧᱮᱞᱚᱜ ᱠᱟᱱᱟ ᱟᱨ ᱛᱤᱱᱟᱹᱜ ᱪᱮᱛᱟᱱ ᱞᱮ ᱫᱮᱡ ᱞᱮᱱ ᱛᱟᱦᱮᱸᱫ, ᱚᱱᱟ ᱪᱮᱛᱟᱱ᱾ ᱛᱚ ᱱᱤᱛᱚᱜ ᱫᱚ ᱱᱟᱦᱟᱜ ᱟᱬᱜᱚᱱ ᱠᱟᱱᱟᱞᱮ ᱟᱨ ᱟᱬᱜᱚ ᱦᱩᱭᱩᱜᱼᱟ᱾ ᱪᱚᱞᱚ, 5 ᱛᱮᱜᱮ ᱪᱚᱞᱚ᱾ ᱟᱨ ᱱᱤᱛᱚᱜ ᱫᱚ ᱱᱟᱦᱟᱜ ᱞᱚᱜᱚᱱ ᱥᱟᱺᱦᱤᱡ ᱛᱤᱱᱟᱹᱜ ᱞᱟᱛᱟᱨ ᱧᱮᱞᱚᱜ ᱠᱟᱱᱟ, ᱤᱧ ᱢᱟᱧ ᱵᱚᱛᱚᱨ ᱜᱮ ᱵᱩᱡᱷᱟᱹᱣ ᱠᱟᱱᱟ᱾ ᱛᱤᱱᱟᱹᱜ ᱜᱷᱟᱹᱲᱤᱡ ᱨᱮᱢ ᱟᱬᱜᱚᱱᱟ? ᱦᱚᱲ ᱯᱩᱨᱟᱹ ᱱᱚᱝᱠᱟ ᱛᱮᱠᱚ ᱯᱮᱨᱮᱡ ᱞᱮᱱ ᱛᱟᱦᱮᱸᱫ, ᱧᱮᱞᱟ ᱫᱤᱯᱚ ᱱᱤᱛ ᱫᱷᱟᱹᱵᱤᱡ ᱡᱩᱞᱩᱜ ᱠᱟᱱ ᱜᱮᱭᱟ᱾ ᱱᱚᱜᱼᱚᱭ ᱧᱮᱞ ᱯᱮ, ᱫᱤᱯᱚ ᱡᱩᱞᱩᱜ ᱠᱟᱱ ᱜᱮᱭᱟ, ᱮᱱᱛᱮ ᱨᱮᱦᱚᱸ ᱟᱹᱣᱨᱤ ᱪᱟᱵᱟᱜ ᱜᱮᱛᱟ ᱠᱚᱣᱟ᱾ ᱢᱩᱫᱤᱨ ᱧᱮᱞᱮᱫ ᱯᱮ, ᱢᱩᱫᱤᱨ, ᱢᱩᱫᱤᱨ ᱠᱟᱱᱟ᱾ ᱱᱤᱛᱚᱜ ᱫᱚ ᱪᱚᱞᱚ ᱚᱱᱠᱟ ᱛᱮ ᱥᱮ ᱵᱟᱭᱯᱟᱥ ᱦᱚᱨ ᱛᱮᱵᱚᱱ ᱪᱟᱞᱟᱜᱼᱟ, ᱞᱚᱜᱚᱱ ᱥᱟᱺᱦᱤᱡ ᱠᱚ ᱟᱬᱜᱚᱱᱟ᱾ ᱨᱚᱲ ᱠᱚ ᱢᱟ ᱟᱸᱡᱚᱢᱚᱜ ᱠᱟᱱᱟ ᱥᱮ ᱵᱟᱝ, ᱜᱩᱸᱜᱩᱨᱩᱜ ᱪᱟᱵᱟ ᱟᱠᱟᱱᱟᱹᱧ᱾ ᱟᱨ ᱵᱷᱚᱠᱛᱚ ᱠᱚ ᱚᱱᱟ ᱠᱚᱨᱮ ᱢᱮᱱᱟᱜ ᱟᱠᱟᱫ ᱠᱚᱣᱟ, ᱢᱟᱱᱮ ᱱᱚᱰᱮ ᱠᱚ ᱵᱚᱸᱜᱟᱭᱮᱫᱼᱟ ᱠᱚ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱞᱟᱛᱟᱨ ᱨᱮ᱾ ᱟᱫᱚ ᱪᱚᱞᱚ, ᱪᱟᱞᱟᱣ ᱞᱮᱱ ᱜᱮᱵᱚᱱ᱾ ᱟᱨ ᱚᱱᱟ ᱠᱚᱨᱮ ᱦᱚᱸ ᱜᱚᱴᱟ ᱜᱮᱠᱚ ᱛᱟᱦᱮᱸ ᱡᱟᱣᱨᱟ ᱞᱮᱱᱟ᱾ ᱟᱹᱰᱤ ᱱᱟᱯᱟᱭ ᱜᱮ ᱱᱤᱛᱚᱜ ᱢᱟ ᱵᱷᱤᱭᱩ ᱜᱮ ᱧᱮᱞᱚᱜ ᱠᱟᱱᱟ, ᱵᱷᱤᱭᱩ ᱞᱮᱠᱟ ᱜᱮ᱾ ᱟᱨ ᱪᱚᱞᱚ ᱜᱟᱹᱲᱤ ᱧᱮᱞ ᱯᱮ᱾ ᱥᱟᱱᱟᱢ ᱠᱚ ᱧᱮᱞ ᱫᱟᱲᱮᱭᱟᱜ ᱠᱟᱱᱟ ᱯᱮ ᱱᱟᱯᱟᱭ ᱵᱷᱤᱭᱩ, ᱚᱱᱟ ᱫᱚᱠᱚ ᱢᱮᱛᱟᱜᱼᱟ ᱱᱟᱯᱟᱭ ᱵᱷᱤᱭᱩ᱾ ᱟᱹᱰᱤ ᱜᱚᱴᱟᱧ ᱠᱩᱥᱤᱭᱮᱱᱟ, ᱱᱟᱣᱟ ᱜᱤᱧ ᱵᱩᱡᱷᱟᱹᱣᱮᱫᱼᱟ᱾ ᱟᱨ ᱧᱮᱞᱮᱫ ᱠᱚᱣᱟ ᱯᱮ ᱫᱚᱠᱟᱱ ᱵᱟᱹᱭᱥᱟᱹᱣ ᱠᱟᱜᱼᱟ ᱠᱚ ᱚᱱᱛᱮ ᱨᱮ᱾ ᱯᱩᱨᱟᱹ ᱦᱟᱱᱟ ᱱᱟᱛᱮ ᱨᱮ ᱟᱞᱮᱭᱟᱜ ᱦᱚᱨ ᱫᱚ ᱢᱮᱱᱟᱜ ᱟᱠᱟᱫ᱾ ᱱᱤᱛᱚᱜ ᱱᱟᱜ ᱟᱹᱰᱤ ᱡᱷᱟᱹᱞ ᱱᱟᱜ ᱞᱮ ᱴᱨᱟᱵᱷᱮᱞ ᱞᱟᱹᱜᱤᱫ ᱟᱞᱮ ᱛᱟᱲᱟᱢ ᱛᱟᱲᱟᱢ ᱛᱮ᱾ ᱛᱚ ᱪᱚᱞᱚ ᱵᱚᱱ ᱪᱟᱞᱟᱣ ᱞᱮᱱ ᱜᱮ ᱟᱹᱰᱤ ᱞᱚᱜᱚᱱ ᱩᱥᱟᱹᱨᱟ ᱧᱚᱜ᱾ ᱥᱟᱱᱟᱢ ᱠᱚ ᱧᱮᱞ ᱯᱮ, ᱱᱚᱛᱮ ᱠᱷᱚᱡ ᱛᱤᱱᱟᱹᱜ ᱱᱟᱯᱟᱭ ᱵᱩᱨᱩ ᱧᱮᱞᱚᱜ ᱠᱟᱱᱟ᱾ ᱟᱞᱮ ᱨᱮᱱ ᱱᱚᱰᱮ ᱠᱚ ᱟᱹᱨᱩᱵᱚᱜ ᱠᱟᱱ ᱛᱟᱞᱮᱭᱟ᱾ ᱤᱱᱟᱹ ᱯᱚᱨᱮ ᱧᱮᱞ ᱯᱮ ᱱᱟᱯᱟᱭ ᱵᱷᱤᱭᱩ᱾ ᱠᱚ᱾ ᱟᱨ ᱱᱤᱛᱚᱜ ᱫᱚ ᱱᱟᱦᱟᱜ ᱞᱮ ᱯᱞᱮᱱ ᱦᱚᱨ ᱨᱮ ᱥᱮᱴᱮᱨ ᱠᱟᱜᱼᱟ᱾ ᱟᱨ ᱯᱞᱮᱱ ᱦᱚᱨ ᱫᱚ ᱱᱚᱜᱼᱚ ᱱᱚᱣᱟ ᱯᱤᱪᱩ ᱨᱳᱰ᱾ ᱟᱨ ᱜᱟᱹᱲᱤ ᱢᱟ ᱜᱟᱹᱲᱤ, ᱥᱩᱨ ᱥᱩᱨ ᱜᱟᱹᱲᱤ ᱢᱮᱱᱟᱜ ᱟᱠᱟᱫ ᱠᱚᱣᱟ᱾ ᱟᱵᱚ ᱡᱟᱦᱟᱸ ᱠᱚ ᱦᱟᱹᱬᱩ ᱠᱚ ᱢᱮᱛᱟ ᱠᱚᱣᱟ, ᱫᱤᱠᱩ ᱛᱮᱫᱚ ᱢᱮᱛᱟ ᱠᱚᱣᱟ ᱠᱚ ᱢᱟᱠᱲᱚ᱾ ᱩᱱᱠᱩ ᱧᱮᱞ ᱢᱮ ᱞᱟᱜᱟ ᱠᱟᱱᱟ ᱠᱚ, ᱱᱩᱠᱩ ᱠᱚᱫᱚ ᱠᱚ ᱞᱟᱜᱟ, ᱵᱟᱠᱚ ᱠᱩᱥᱤᱭᱟᱜᱼᱟ᱾ ᱱᱩᱜᱼᱩ ᱱᱩᱭ ᱦᱚᱸ ᱢᱤᱫᱴᱤᱡ ᱞᱟᱜᱟᱭ, ᱵᱟᱭ ᱠᱩᱥᱤᱭᱟᱜᱼᱟ᱾ ᱛᱚ ᱪᱚᱞᱚ ᱪᱟᱞᱟᱣ ᱞᱮᱱ ᱜᱮᱵᱚᱱ ᱡᱟᱨᱱᱤ ᱛᱟᱲᱟᱢ ᱛᱮ᱾ ᱛᱤᱱᱨᱮ ᱟᱬᱜᱚᱱ ᱠᱟᱱᱟᱞᱮ ᱱᱟᱦᱟᱜ᱾ ᱱᱩᱭ ᱧᱮᱞᱮᱯᱮ ᱦᱚᱯᱚᱱ᱾ ᱛᱚ ᱪᱚᱞᱚ᱾ ᱛᱚ ᱥᱟᱱᱟᱢ ᱠᱷᱚᱱ ᱱᱚᱣᱟ ᱯᱤᱪᱚ ᱦᱚᱨ ᱨᱮᱱᱟᱜ ᱴᱟᱨᱱᱤᱝ ᱫᱚ ᱦᱩᱭᱩᱜ ᱠᱟᱱᱟ 12ᱴᱤ ᱴᱟᱨᱱᱤᱝ, ᱛᱟᱨᱯᱚᱨᱮᱢ ᱥᱮᱴᱮᱨᱟ᱾ 12ᱴᱤ ᱴᱟᱨᱱᱤᱝ ᱮᱢ ᱯᱟᱨᱚᱢ ᱞᱮᱠᱷᱟᱱ ᱫᱚ ᱥᱮᱴᱮᱨᱟᱢ᱾ ᱟᱨ ᱱᱚᱣᱟ ᱨᱮᱱᱟᱜ ᱱᱤᱭᱚᱢ ᱫᱚ ᱱᱚᱝᱠᱟ ᱜᱚᱰᱟᱱ ᱜᱮᱭᱟ᱾ ᱟᱨ ᱡᱩᱫᱤ ᱡᱟᱦᱟᱱᱟᱜ ᱞᱮᱠᱟᱢ ᱫᱟᱹᱲᱟ ᱢᱮᱱᱠᱷᱟᱱ ᱫᱚ ᱧᱩᱨᱩᱜ ᱟᱢ, ᱧᱩᱨ ᱟᱛᱮᱢ ᱯᱩᱴᱩᱨ ᱪᱟᱞᱟᱜᱼᱟ᱾ ᱟᱨ ᱨᱟᱠᱟᱵ ᱡᱚᱠᱷᱟ ᱚᱱᱠᱟ ᱜᱮ ᱜᱚᱰᱟᱬᱤᱭᱟ, ᱤᱭᱟᱹ ᱜᱚᱰᱟᱬᱤ ᱞᱮ, ᱥᱚᱨᱤ, ᱩᱴᱷᱟᱹᱬᱤᱭᱟ᱾ ᱟᱨ ᱱᱚᱝᱠᱟ ᱜᱮ᱾ ᱟᱨ ᱱᱤᱛᱚᱜ ᱫᱚ ᱱᱟᱦᱟᱜ ᱞᱮ ᱫᱟᱹᱲ ᱫᱟᱹᱲ ᱛᱮᱞᱮ ᱪᱟᱞᱟᱜ ᱟᱬᱜᱚ ᱞᱮᱭᱟ ᱱᱟᱦᱟᱜ᱾ ᱟᱫᱚ ᱱᱚᱜᱼᱚ ᱱᱚᱸᱰᱮ ᱱᱟᱦᱟᱜ ᱯᱷᱟᱥᱴ ᱴᱟᱨᱱᱤᱝ ᱯᱟᱲᱟᱜ ᱠᱟᱱᱟ᱾ ᱚᱸᱰᱮ ᱯᱷᱟᱥᱴ ᱴᱟᱨᱱᱤᱝ, ᱛᱟᱨᱯᱚᱨᱮ ᱤᱱᱟᱹ ᱯᱚᱨᱮ ᱴᱟᱨᱱᱤᱝ ᱴᱟᱨᱱᱤᱝ ᱨᱮ ᱱᱟᱦᱟᱜ ᱤᱧ ᱵᱞᱚᱜᱟ᱾ ᱛᱚ ᱪᱚᱞᱚ ᱵᱚᱱ ᱪᱟᱞᱟᱣ ᱞᱮᱱ ᱜᱮ᱾ ᱚᱸᱰᱮ ᱠᱚ ᱛᱟᱦᱮᱸ ᱞᱮᱱᱟ ᱢᱟᱢᱟ ᱛᱟᱠᱚ ᱟᱹᱰᱤᱜᱟᱱ, ᱟᱨ ᱛᱟᱲᱟᱢ ᱟᱠᱟᱫ ᱛᱟᱞᱮᱭᱟ ᱠᱚ᱾ ᱟᱨ ᱱᱚᱣᱟ ᱫᱚ ᱦᱩᱭᱩᱜ ᱠᱟᱱᱟ ᱯᱷᱟᱥᱴ ᱴᱟᱨᱱᱤᱝ ᱠᱟᱱᱟ᱾ ᱟᱨ ᱱᱚᱜᱼᱚ ᱱᱚᱝᱠᱟ ᱴᱟᱨᱱᱤᱝ, ᱟᱨ ᱵᱷᱤᱭᱩ ᱯᱮ ᱧᱮᱞ ᱫᱟᱲᱮᱭᱟᱜᱼᱟ ᱚᱸᱰᱮ ᱠᱷᱚᱡ ᱱᱟᱯᱟᱭ ᱵᱷᱤᱭᱩ᱾ ᱟᱨ ᱱᱚᱜᱼᱚ ᱱᱚᱸᱰᱮ ᱜᱮ ᱯᱷᱟᱥᱴ ᱴᱟᱨᱱᱤᱝ, ᱧᱮᱞ ᱯᱮ ᱱᱚᱛᱮ ᱠᱷᱚᱡ ᱪᱮᱫ ᱞᱮᱠᱟ ᱵᱷᱤᱭᱩ ᱧᱮᱞᱚᱜ ᱠᱟᱱᱟ᱾ ᱠᱟᱹᱴᱤᱡ ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱧᱚᱜ ᱯᱮ᱾ ᱧᱮᱞ ᱯᱮ᱾ ᱵᱩᱨᱩ ᱧᱮᱞ ᱯᱮ, ᱚᱱᱮ ᱵᱩᱨᱩ᱾ ᱛᱚ ᱱᱚᱜᱼᱚᱭ ᱱᱤᱛᱚᱜ ᱛᱟᱲᱟᱢ ᱟᱠᱟᱫ ᱜᱮᱭᱟ᱾ ᱛᱚ ᱱᱚᱣᱟ ᱵᱳᱞᱮᱨᱳ ᱛᱮᱫᱚ ᱠᱚ ᱤᱫᱤᱭᱮᱫ ᱠᱚᱣᱟ ᱦᱟᱸᱰᱮ ᱪᱮᱛᱟᱱ ᱠᱷᱚᱡ ᱞᱟᱛᱟᱨ ᱠᱚ ᱤᱫᱤᱭᱮᱫ ᱠᱚᱣᱟ᱾ ᱛᱚ ᱴᱟᱨᱱᱤᱝ ᱴᱟᱨᱱᱤᱝ ᱨᱮᱱᱟᱜ ᱤᱧ ᱵᱞᱚᱜ ᱤᱧ ᱮᱛᱚᱦᱚᱵᱟ ᱱᱟᱦᱟᱜ᱾ ᱪᱚᱞᱚ ᱛᱤᱱᱟᱹᱜ ᱴᱤ ᱴᱟᱨᱱᱤᱝ ᱨᱮ ᱥᱮᱴᱮᱨᱚᱜ ᱠᱟᱱᱟ ᱵᱚᱱ᱾ ᱟᱨ ᱯᱮ ᱟᱞᱮ ᱚᱠᱟ ᱠᱷᱚᱡ ᱞᱮ ᱟᱬᱜᱚ ᱞᱮᱱᱟ ᱚᱱᱟ ᱠᱟᱹᱴᱤᱡ ᱡᱩᱢ ᱧᱚᱜ ᱟᱛᱤᱧ ᱫᱮᱠᱷᱟᱣ ᱟᱯᱮ᱾ ᱯᱩᱸᱰ ᱜᱮ ᱧᱮᱞᱚᱜ ᱠᱟᱱᱟ, ᱪᱟᱞᱟᱜ ᱠᱟᱱᱟ ᱯᱮ᱾ ᱛᱚ ᱪᱚᱞᱚ ᱴᱟᱨᱱᱤᱝ ᱴᱷᱮᱱ᱾ ᱛᱚ ᱥᱟᱱᱟᱢ ᱠᱚ ᱱᱚᱰᱮ ᱢᱤᱫᱴᱤᱡ ᱴᱟᱨᱱᱤᱝ ᱠᱟᱱᱟ᱾ ᱟᱨ ᱱᱚᱜᱼᱚᱭ ᱧᱮᱞ ᱯᱮ ᱴᱟᱨᱱᱤᱝ, ᱱᱚᱣᱟ ᱫᱚ ᱴᱟᱨᱱᱤᱝ ᱢᱳᱲ ᱠᱟᱱᱟ ᱱᱟᱦᱟᱜ᱾ ᱱᱚᱣᱟ ᱦᱩᱭᱱᱟ ᱱᱚᱣᱟ ᱢᱮᱥᱟ ᱛᱮ ᱵᱟᱨᱭᱟ ᱴᱟᱨᱱᱤᱝ᱾ ᱛᱚ ᱪᱚᱞᱚ ᱱᱚᱣᱟ ᱴᱟᱨᱱᱤᱝ ᱵᱚᱱ ᱯᱟᱨᱚᱢ ᱞᱮᱜᱮ᱾ ᱵᱷᱤᱭᱩ ᱱᱚᱛᱮᱱᱟᱜ ᱱᱟᱯᱟᱭ ᱵᱷᱤᱭᱩ ᱠᱟᱱᱟ᱾ ᱤᱧ ᱫᱚ ᱟᱹᱰᱤ ᱜᱚᱴᱟᱧ ᱠᱩᱥᱤᱭᱟᱜ ᱠᱟᱱᱟ ᱧᱮᱞ ᱠᱤᱱ᱾ ᱛᱚ ᱟᱨ ᱞᱤᱧ ᱵᱟᱨᱭᱟ ᱦᱤᱨᱳᱭᱤᱱ ᱢᱮᱱᱟᱜ ᱟᱠᱟᱫ ᱠᱤᱱᱟ᱾ ᱵᱟᱝ, ᱦᱤᱨᱳᱭᱤᱱ ᱢᱮᱱᱟᱜ ᱟᱠᱟᱫ ᱠᱤᱱᱟ ᱵᱟᱨᱭᱟ, ᱧᱮᱞ ᱠᱤᱱ ᱯᱮ᱾ ᱤᱧ ᱟᱸᱡᱚᱢ ᱠᱮᱜᱼᱟ ᱵᱟᱨᱭᱟ ᱜᱟᱹᱲᱤ ᱢᱮᱱᱟᱜ᱾ ᱧᱮᱞ ᱯᱮ ᱛᱤᱱᱟᱹᱜ ᱠᱚᱰᱨᱟ ᱱᱟᱯᱟᱭ᱾ ᱚᱱᱠᱟ ᱵᱷᱤᱭᱩ ᱛᱟᱦᱮᱱ᱾ ᱪᱚᱞᱚ ᱵᱚᱱ ᱪᱟᱞᱟᱣ ᱞᱮᱱ᱾ ᱛᱚ ᱥᱟᱱᱟᱢ ᱠᱚ ᱱᱚᱜᱼᱚᱸᱰᱮ ᱢᱤᱫᱴᱤᱡ ᱵᱟᱝᱠᱚ ᱢᱮᱱᱟᱜ ᱟᱠᱟᱫ᱾ ᱟᱨ ᱚᱸᱰᱮ ᱢᱤᱫᱴᱤᱡ ᱵᱟᱝᱠᱚ ᱢᱮᱱᱟᱜ ᱟᱠᱟᱫ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱮᱭᱟ ᱦᱩᱭᱱᱟ ᱱᱟᱜ ᱯᱟᱪᱮᱫ ᱞᱟᱜᱽᱵᱷᱟᱜᱽ᱾ ᱤᱧ ᱢᱟᱧ ᱦᱤᱲᱤᱧ ᱤᱫᱤ ᱜᱚᱫ ᱠᱮᱜᱼᱟ᱾ ᱦᱤᱥᱟᱹᱵ ᱯᱮ, ᱦᱤᱥᱟᱹᱵ ᱠᱟᱛᱮ ᱠᱚᱢᱮᱱᱴ ᱫᱣᱟᱨᱟ ᱛᱮ ᱞᱟᱹᱭᱟᱹᱧ ᱯᱮ᱾